ᱧᱩᱛᱩᱢ ᱫᱚ ᱦᱩᱭᱩᱜ ᱠᱟᱱᱟ ᱱᱮᱞᱥᱚᱱ ᱨᱚᱜᱷᱩ ᱢᱩᱨᱢᱩ᱾ ᱤᱧ ᱫᱚ ᱱᱟᱦᱟᱜ ᱢᱟᱱᱮ ᱡᱚᱛᱚ ᱠᱷᱚᱡᱟᱜ ᱦᱚᱯᱚᱱ ᱜᱚᱲᱚᱢ ᱠᱚᱲᱟ ᱠᱟᱹᱱᱟᱹᱧ ᱱᱟᱦᱟᱜ ᱯᱚᱱᱰᱤᱛ ᱨᱚᱜᱷᱩᱱᱟᱛᱷ ᱢᱩᱨᱢᱩ᱾ ᱤᱧ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱥᱩᱨᱡᱤᱛ ᱢᱩᱨᱢᱩ᱾ ᱵᱟᱵᱟ ᱛᱟᱠᱚ ᱛᱟᱦᱮᱸ ᱵᱷᱳᱨ ᱫᱚ ᱱᱚᱣᱟ ᱡᱟᱭᱜᱟ ᱫᱚ ᱟᱹᱰᱤ ᱪᱮᱦᱨᱟ ᱛᱟᱦᱮᱸ ᱞᱮᱱᱟ, ᱢᱮᱱᱠᱷᱟᱡ ᱫᱚ ᱩᱱ ᱡᱚᱦᱚᱜ ᱫᱚ ᱪᱮᱫ ᱦᱚᱸ ᱵᱟᱭ ᱪᱮᱠᱟ ᱞᱮᱱᱟ ᱛᱟᱦᱮᱸᱫ᱾ ᱵᱟᱵᱟ ᱛᱟᱠᱚ ᱪᱟᱵᱟ ᱛᱟᱭᱱᱚᱢ ᱢᱟᱱᱮ ᱦᱚᱲ ᱦᱚᱸ ᱫᱟᱲᱮ ᱠᱚᱢ ᱮᱱᱟᱞᱮ, ᱟᱨ ᱢᱟᱱᱮ ᱯᱚᱠᱮᱴ ᱫᱟᱲᱮ, ᱯᱩᱭᱥᱟᱹ ᱫᱟᱲᱮ ᱦᱚᱸ ᱚᱱᱛᱮ ᱛᱮᱦᱚᱸ ᱠᱚᱢᱡᱳᱨ ᱮᱱᱟᱞᱮ᱾ ᱚᱱᱟ ᱛᱟᱭᱱᱚᱢ ᱚᱠᱚᱭ ᱦᱚᱸ ᱧᱮᱞ ᱦᱚᱸ ᱤᱱᱠᱟᱹ ᱦᱚᱲ ᱱᱚᱰᱮ ᱵᱟᱠᱚ ᱛᱟᱦᱮᱸ ᱞᱮᱱᱟ᱾ ᱟᱭᱳ ᱜᱮ ᱡᱟᱦᱟᱸ ᱛᱟᱦᱮᱸᱫ ᱦᱤᱨᱤᱭᱟᱜ ᱛᱟᱦᱮᱸᱫ ᱚᱱᱟ ᱚᱲᱟᱜ, ᱤᱱᱟᱹᱜ ᱛᱮᱜᱮ ᱛᱟᱦᱮᱸᱫ ᱮᱠᱞᱟ ᱠᱩᱲᱤ ᱦᱚᱯᱚᱱ, ᱟᱨᱦᱚᱸ ᱛᱤᱱᱟᱹᱜ ᱦᱤᱡᱩᱜ ᱥᱮᱱᱚᱜ, ᱚᱱᱟᱛᱮ ᱵᱟᱭ ᱡᱷᱟᱹᱞ ᱜᱮᱭᱟ᱾ ᱚᱱᱟ ᱠᱷᱟᱹᱛᱤᱨ ᱦᱚᱸ ᱢᱟᱱᱮ ᱩᱱᱟᱹᱜ ᱵᱟᱭ ᱦᱤᱨᱤ ᱫᱟᱲᱮᱭᱟᱜ ᱛᱟᱦᱮᱸᱫ᱾ ᱛᱟᱞᱟ ᱛᱟᱞᱟ ᱨᱮ ᱦᱤᱡᱩᱜ ᱠᱟᱱ ᱡᱚᱦᱚᱜ ᱦᱚᱸ ᱢᱟᱱᱮ ᱚᱱᱟ ᱫᱚ ᱛᱟᱦᱮᱸᱫ ᱪᱮᱫ ᱞᱮᱠᱟ, ᱢᱟᱱᱮ ᱦᱤᱡᱩᱜ ᱛᱟᱦᱮᱸᱫ, ᱢᱟᱱᱮ ᱢᱤᱫ ᱥᱮᱨᱢᱟ ᱨᱮ ᱢᱤᱫ ᱫᱷᱟᱣ ᱦᱤᱡᱩᱜ ᱛᱟᱦᱮᱸᱫ, ᱡᱩᱛᱨᱟᱹᱣ ᱵᱟᱲᱟ ᱠᱟᱛᱮ ᱟᱨᱦᱚᱸ ᱵᱟᱹᱜᱤᱭᱟᱜ ᱞᱮ ᱛᱟᱦᱮᱸᱫ᱾ ᱮᱱᱠᱷᱟᱱ ᱚᱱᱟ ᱫᱟᱜ ᱠᱚᱛᱮ ᱛᱟᱦᱮᱸᱫ ᱟᱨᱦᱚᱸ ᱤᱱᱠᱟᱹ ᱨᱩᱣᱟᱹᱲᱚᱜ ᱛᱟᱦᱮᱸᱫ᱾ ᱡᱟᱦᱟᱸ ᱞᱮᱠᱟ ᱛᱟᱦᱮᱸᱫ ᱵᱮᱱ ᱧᱮᱞ ᱞᱮᱜᱼᱟ, ᱚᱱᱟ ᱫᱚ ᱢᱮᱱᱠᱷᱟᱱ ᱫᱚ ᱫᱤᱱ ᱫᱷᱟᱨᱟ ᱞᱮᱠᱟᱜᱮ ᱫᱟᱜ ᱛᱟᱦᱮᱸᱫ ᱮ, ᱜᱟᱡᱟᱲᱚᱜ ᱛᱟᱦᱮᱸᱫ, ᱠᱷᱟᱯᱨᱟ ᱠᱚ ᱛᱟᱦᱮᱸᱫ, ᱤᱭᱟᱹ ᱜᱚᱫᱚᱜ ᱛᱟᱦᱮᱸᱫ, ᱦᱟᱱᱛᱮ ᱱᱟᱛᱮ ᱜᱚᱫᱚᱜ ᱛᱟᱦᱮᱸᱫ, ᱟᱨᱦᱚᱸ ᱞᱮ ᱫᱟᱜ ᱪᱟᱵᱟ ᱜᱚᱫᱚᱜᱼᱟ, ᱠᱟᱹᱴᱤᱡ ᱫᱤᱱ ᱛᱟᱭᱱᱚᱢ ᱟᱨᱦᱚᱸ ᱞᱮ ᱦᱤᱡᱩᱜ ᱛᱟᱦᱮᱸᱫ, ᱟᱨᱦᱚᱸ ᱞᱮ ᱥᱟᱡᱟᱣ ᱵᱟᱲᱟ ᱛᱟᱦᱮᱸᱫ, ᱟᱨᱦᱚᱸ ᱞᱮ ᱪᱟᱞᱟᱜ ᱛᱟᱦᱮᱸᱫ᱾ ᱤᱱᱠᱟᱹ ᱥᱚᱢᱚᱭ ᱛᱟᱦᱮᱸ ᱞᱮᱱᱟ, ᱡᱟᱹᱥᱛᱤ ᱦᱚᱸ ᱵᱟᱞᱮ ᱡᱩᱛᱨᱟᱹᱣ ᱫᱟᱲᱮᱭᱟᱫᱟ ᱛᱟᱦᱮᱸᱫ᱾ ᱟᱫᱚ ᱡᱟᱦᱟᱸ ᱦᱩᱭᱱᱟ, ᱦᱩᱭᱱᱟ, ᱡᱟᱦᱟᱸ ᱞᱮᱠᱟ ᱛᱮᱜᱮ ᱱᱚᱣᱟ ᱠᱟᱛᱷᱟ ᱯᱟᱨᱪᱟᱭᱮᱱᱟ, ᱦᱮᱡ ᱮᱱᱟ ᱠᱚ, ᱦᱚᱲ ᱫᱟᱲᱮ ᱰᱷᱮᱨ ᱮᱱᱟ, ᱠᱟᱹᱢᱤ ᱦᱚᱪᱚ ᱠᱮᱜᱼᱟ ᱡᱟᱦᱟᱸ ᱤᱭᱟᱹ ᱠᱚ, ᱚᱱᱟ ᱵᱟᱠᱷᱨᱟ ᱟᱹᱰᱤ ᱟᱹᱰᱤ ᱡᱚᱛᱚ ᱦᱚᱲ ᱜᱮ ᱥᱟᱨᱦᱟᱣ ᱠᱟᱹᱱᱟᱹᱧ᱾ ᱟᱨ ᱟᱞᱮ ᱦᱚᱸ ᱪᱷᱩᱴᱟᱹᱣ ᱦᱩᱭ ᱠᱟᱱᱟ ᱡᱟᱦᱟᱸ ᱞᱮᱠᱟ ᱛᱮᱜᱮ ᱱᱤᱡᱮ ᱛᱮᱜᱮ ᱱᱚᱰᱮᱱᱟᱜ ᱡᱟᱭᱜᱟ ᱫᱚ ᱥᱟᱢᱵᱲᱟᱣ ᱟᱞᱮ᱾ ᱟᱨ ᱡᱟᱦᱟᱸ ᱜᱮ ᱦᱩᱭ ᱠᱟᱱᱟ, ᱟᱹᱰᱤ ᱪᱮᱦᱨᱟ ᱡᱚᱛᱚ ᱦᱚᱲ ᱤᱭᱟᱹ ᱥᱮ ᱢᱟᱱᱮ ᱤᱭᱟᱹ ᱴᱷᱤᱠ ᱠᱟᱜᱼᱟ ᱠᱚ, ᱢᱟᱱᱮ ᱛᱮᱭᱟᱨ ᱟᱠᱟᱜᱼᱟ ᱠᱚ᱾ ᱟᱨ ᱟᱹᱰᱤ ᱟᱹᱰᱤ ᱥᱟᱨᱦᱟᱣ ᱜᱮ ᱱᱟᱦᱟᱜ ᱚᱱᱟ ᱵᱟᱠᱷᱨᱟ᱾ ᱦᱳᱭ, ᱟᱫᱚ ᱤᱧᱟᱹᱜ ᱞᱟᱹᱭ ᱫᱚ ᱱᱚᱰᱮ ᱱᱟᱦᱟᱜ ᱱᱩᱠᱩ ᱠᱚ ᱛᱮᱭᱟᱨ ᱦᱚᱴᱚ ᱠᱟᱜᱼᱟ, ᱢᱮᱱᱠᱷᱟᱱ ᱛᱟᱭᱱᱚᱢ ᱛᱮ ᱡᱚᱜᱟᱣ ᱡᱚᱛᱚᱱ ᱞᱟᱹᱜᱤᱫ ᱫᱚ ᱚᱠᱚᱭ ᱫᱟᱣ ᱫᱚ ᱦᱟᱸᱜ ᱯᱮ ᱮᱢᱟ ᱠᱚᱣᱟ ᱥᱮ ᱵᱟᱝ ᱯᱮ ᱮᱢᱟ ᱠᱚᱣᱟ? ᱪᱮᱫ ᱞᱮᱠᱟ ᱱᱟᱦᱟᱜ? ᱚᱱᱟ ᱡᱮᱨᱮᱲ ᱯᱚᱛᱟᱣ ᱠᱚ᱾ ᱚᱱᱟ ᱫᱚ ᱵᱟᱞᱮ ᱚᱱᱟ ᱫᱚ ᱱᱟᱦᱟᱜ ᱟᱞᱮ ᱛᱮᱜᱮ ᱱᱟᱦᱟᱜ ᱡᱟᱦᱟᱸ ᱛᱤᱱᱟᱹᱜ ᱦᱩᱭᱱᱟ, ᱚᱱᱟ ᱜᱚᱲᱚ ᱮᱢ ᱦᱩᱭᱱᱟ, ᱚᱱᱟ ᱛᱟᱭᱚᱢ ᱫᱚ ᱱᱟᱦᱟᱜ ᱟᱞᱮ ᱜᱮ ᱱᱟᱦᱟᱜ ᱞᱮ ᱧᱮᱞᱟ ᱱᱚᱰᱮ ᱫᱚ᱾ ᱢᱮᱱᱟᱜᱼᱟ᱾ ᱟᱞᱮ ᱜᱮ ᱱᱟᱦᱟᱜ ᱱᱤᱛᱚᱜ ᱫᱚ ᱠᱚᱨᱟᱣ ᱟᱞᱮ᱾ ᱟᱨ ᱦᱳᱭ᱾ ᱪᱮᱫ ᱵᱤᱱ ᱞᱟᱹᱭᱟ, ᱫᱤᱥᱚᱢ ᱦᱚᱲ ᱪᱮᱫ ᱵᱤᱱ ᱞᱟᱹᱭᱟ ᱠᱚᱣᱟ? ᱱᱚᱣᱟ ᱚᱲᱟᱜ ᱫᱤᱥᱚᱢ ᱦᱚᱲ ᱚᱱᱟᱜᱤᱧ ᱢᱮᱱ ᱛᱟᱵᱚᱱᱟ, ᱡᱟᱦᱟᱸ ᱛᱤᱱᱟᱹᱜ ᱜᱮ ᱜᱚᱲᱚ ᱠᱚ ᱮᱢ ᱟᱠᱟᱫ ᱠᱚ, ᱚᱱᱟ ᱠᱚ ᱟᱹᱰᱤ ᱟᱹᱰᱤ ᱥᱟᱨᱦᱟᱣ ᱠᱚ ᱠᱟᱹᱱᱟᱹᱧ᱾ ᱟᱨ ᱤᱱᱠᱟᱹ ᱜᱮ ᱛᱟᱦᱮᱸᱫ, ᱠᱚᱨᱟᱣ ᱢᱟ ᱱᱟᱦᱟᱜ ᱠᱚᱨᱟᱜ ᱠᱟᱱ ᱜᱮᱭᱟ ᱛᱟᱦᱮᱸᱫ, ᱟᱫᱚ ᱚᱱᱟ ᱠᱮᱴᱮᱡ ᱥᱟᱺᱦᱤᱡ ᱵᱟᱭ ᱠᱚᱨᱟᱜ ᱠᱟᱱᱟ ᱛᱟᱦᱮᱸᱫ, ᱡᱟᱦᱟᱸ ᱠᱷᱟᱹᱛᱤᱨ ᱟᱨᱦᱚᱸ ᱨᱟᱹᱯᱩᱫ ᱨᱩᱣᱟᱹᱲᱚᱜ ᱠᱟᱱᱟ ᱛᱟᱦᱮᱸᱫ᱾ ᱚᱱᱟ ᱫᱟᱜ ᱦᱤᱞᱳᱜ ᱡᱟᱦᱟᱸ ᱞᱮᱠᱟ ᱠᱷᱟᱯᱨᱟ ᱠᱚ ᱨᱟᱹᱯᱩᱫ ᱨᱩᱣᱟᱹᱲᱚᱜ ᱠᱟᱱᱟ ᱛᱟᱦᱮᱸᱫ, ᱴᱟᱹᱞᱤ ᱠᱚ ᱟᱨᱦᱚᱸ ᱜᱟᱡᱟᱲ ᱜᱚᱫᱚᱜ ᱠᱟᱱᱟ ᱛᱟᱦᱮᱸᱫ᱾ ᱚᱱᱟ ᱱᱤᱛᱚᱜ ᱠᱮᱴᱮᱡ ᱫᱷᱟᱨᱟ ᱥᱟᱯᱷᱟ ᱦᱩᱭ ᱟᱠᱟᱱᱟ ᱟᱨ ᱠᱷᱟᱯᱨᱟ ᱠᱚ ᱯᱩᱨᱟᱹ ᱵᱮᱥ ᱴᱷᱤᱠ ᱞᱮᱠᱟ ᱤᱭᱟᱹ ᱦᱩᱭ ᱟᱠᱟᱱᱟ᱾ ᱚᱱᱟ ᱦᱚᱸ ᱞᱤᱧ ᱢᱮᱱᱟ, ᱚᱱᱟ ᱵᱟᱠᱷᱨᱟ ᱡᱟᱦᱟᱸ ᱜᱚᱲᱚ ᱫᱟᱲᱮ ᱠᱚ ᱧᱟᱢ ᱟᱠᱟᱱᱟ, ᱚᱱᱟ ᱵᱟᱠᱷᱨᱟ ᱟᱹᱰᱤ ᱟᱹᱰᱤ ᱥᱟᱨᱦᱟᱣ ᱟᱹᱞᱤᱧ᱾ ᱟᱹᱰᱤ ᱟᱭᱢᱟ ᱥᱟᱨᱦᱟᱣ᱾ ᱟᱹᱞᱤᱧᱟᱜ ᱩᱯᱨᱩᱢ ᱫᱚ ᱟᱱᱚᱱᱫᱚ ᱪᱚᱨᱚᱱ ᱦᱟᱸᱥᱫᱟ᱾ ᱟᱫᱚ ᱡᱟᱦᱟᱸ ᱰᱤᱜᱽᱨᱤ 5 ᱵᱨᱟᱧᱪ ᱞᱟᱭᱤᱯᱷ ᱢᱮᱢᱵᱟᱨ ᱞᱮᱠᱟ ᱢᱮᱱᱟᱜ ᱵᱚᱱᱟ, ᱱᱚᱸᱰᱮ ᱫᱚ ᱦᱟᱸᱜ ᱟᱱᱚᱱᱫᱚ ᱦᱟᱸᱥᱫᱟ ᱜᱮ ᱧᱩᱛᱩᱢ ᱫᱚᱞᱤᱧ ᱞᱟᱹᱭᱮᱜᱼᱟ᱾ ᱱᱚᱸᱰᱮ ᱡᱟᱦᱟᱸ ᱱᱟᱦᱟᱜ ᱰᱟᱹᱰᱤ ᱠᱩᱧ ᱫᱟᱜ ᱢᱟ ᱵᱚᱰᱮ ᱞᱮᱱᱠᱷᱟᱱ ᱩᱰᱷᱟᱹᱣ ᱦᱩᱭᱩᱜ ᱜᱮᱭᱟ᱾ ᱡᱮᱢᱛᱤ ᱠᱟᱲᱤᱠᱟᱯᱩᱨ ᱨᱮ ᱵᱚᱰᱮ ᱟᱠᱟᱱ ᱠᱟᱛᱷᱟ ᱢᱟ ᱜᱚᱴᱟ ᱫᱤᱥᱚᱢ ᱵᱷᱟᱭᱨᱟᱞ ᱞᱮᱱ ᱜᱮᱭᱟ, ᱵᱟᱰᱟᱭ ᱠᱟᱱ ᱜᱮᱭᱟ ᱵᱚᱱ᱾ ᱛᱚᱵᱩ ᱟᱵᱚ ᱦᱚᱸ ᱚᱱᱠᱟ ᱜᱩᱯᱤ ᱟᱠᱟᱱ ᱛᱮᱵᱚᱱ ᱚᱠᱛᱚ ᱡᱟᱹᱱᱤᱡ ᱵᱟᱵᱚᱱ ᱥᱮᱴᱮᱨ ᱫᱟᱲᱮ ᱠᱟᱫᱟ᱾ ᱛᱟᱞᱟᱨᱮ ᱛᱟᱞᱟᱨᱮ ᱵᱟᱨ ᱡᱮᱠᱷᱟ ᱜᱟᱱ ᱵᱚᱱ ᱥᱮᱴᱮᱨ ᱞᱮᱱᱟ᱾ ᱛᱮᱦᱮᱧ ᱩᱰᱷᱟᱹᱣ ᱥᱟᱹᱜᱩᱱ ᱠᱟᱛᱷᱟ ᱦᱚᱸᱠᱤᱱ ᱢᱮᱱᱮᱫ ᱛᱟᱦᱮᱸᱫ᱾ ᱟᱨᱤᱧ ᱢᱮᱛᱟᱭ ᱠᱟᱱᱟ, ᱩᱱᱤ ᱱᱟᱦᱟᱜ ᱡᱟᱦᱟᱸ ᱥᱩᱰᱩ ᱛᱟᱵᱚᱱᱤᱧ ᱢᱮᱛᱟᱭ ᱠᱟᱱᱟ, ᱟᱵᱚ ᱯᱟᱨᱥᱮᱛ ᱜᱚᱢᱠᱮ ᱫᱚᱠᱤᱱ ᱵᱟᱹᱱᱩᱜ ᱠᱤᱱᱟ᱾ ᱚᱱᱟ ᱡᱚᱛᱚ ᱢᱟᱥᱴᱟᱨ ᱢᱟᱥᱴᱟᱨ ᱦᱮᱰ ᱢᱟᱥᱴᱟᱨ ᱫᱚ ᱟᱹᱰᱤ ᱢᱩᱥᱠᱤᱞ ᱠᱟᱛᱷᱟ᱾ ᱟᱫᱚ ᱚᱱᱮ ᱚᱱᱠᱟ ᱚᱵᱚᱥᱛᱷᱟ ᱨᱮ ᱯᱟᱲᱟᱣ ᱠᱟᱛᱮ ᱦᱮᱰ ᱢᱟᱥᱴᱟᱨ ᱢᱤᱴᱤᱝ ᱢᱤᱫᱴᱟᱝ ᱛᱟᱦᱮᱸ ᱞᱮᱱᱟ, ᱚᱱᱟ ᱢᱤᱴᱤᱝ ᱪᱟᱵᱟ ᱠᱟᱛᱮ ᱵᱚᱱ ᱦᱮᱡ ᱮᱱ ᱛᱮ ᱢᱮᱛᱟᱭ ᱠᱟᱱᱟ, ᱟᱹᱞᱤᱧᱟᱜ ᱮᱡᱮᱱᱰᱟ ᱨᱮᱫᱚ ᱜᱚᱢᱠᱮ ᱮᱡᱮᱱᱰᱟ ᱨᱮᱫᱚ ᱟᱞᱚᱵᱤᱱ ᱫᱚᱦᱚ ᱞᱤᱧᱟ, ᱡᱩᱫᱤ ᱛᱟᱠ ᱞᱤᱧ ᱢᱮᱱᱠᱷᱟᱱ ᱧᱟᱢ ᱠᱷᱟᱱ ᱞᱤᱧ ᱛᱟᱨᱯᱚᱨ ᱛᱟᱹᱞᱤᱧ ᱨᱚᱲ ᱞᱮᱫᱟ᱾ ᱡᱟᱦᱳ ᱟᱹᱰᱤᱜᱟᱱ ᱢᱟᱨᱟᱝ ᱢᱟᱨᱟᱝ ᱜᱟᱹᱠᱷᱩᱲᱤᱭᱟᱹ ᱠᱚᱠᱚ ᱦᱮᱡ ᱞᱮᱱᱟ, ᱜᱩᱨᱩ ᱜᱚᱢᱠᱮ ᱵᱤᱱ ᱜᱚᱲᱚᱢ ᱪᱮᱫ ᱵᱤᱱ ᱞᱟᱹᱭᱟ ᱱᱚᱣᱟ ᱚᱲᱟᱜ ᱠᱚ ᱤᱫᱤ ᱠᱟᱛᱮ, ᱪᱮᱫ ᱵᱤᱱ ᱞᱟᱹᱭᱟ? ᱱᱚᱣᱟ ᱞᱤᱧ ᱞᱟᱹᱭᱟ, ᱡᱟᱦᱟᱱᱟᱜ ᱡᱟᱱᱟᱢ ᱟᱠᱟᱱ ᱫᱤᱥᱚᱢ ᱨᱮ ᱡᱟᱱᱟᱢ ᱞᱮᱱᱠᱷᱟᱱ ᱜᱩᱡᱩᱜ ᱢᱟ ᱢᱮᱱᱟᱜ ᱜᱮᱭᱟ᱾ ᱟᱨ ᱚᱸᱰᱮ ᱢᱤᱫ ᱫᱷᱟᱣ ᱜᱮᱥ ᱩᱰᱷᱟᱹᱣ ᱟᱠᱟᱱ ᱠᱷᱟᱱ ᱚᱱᱟ ᱟᱨᱦᱚᱸ ᱵᱚᱰᱮᱜ ᱜᱮᱭᱟ, ᱵᱚᱰᱮ ᱞᱮᱱᱠᱷᱟᱱ ᱟᱨᱦᱚᱸ ᱩᱰᱷᱟᱹᱣ ᱦᱩᱭᱩᱜ ᱜᱮᱭᱟ᱾ ᱟᱨ ᱫᱩᱱᱤᱭᱟᱹ ᱨᱮ ᱱᱚᱝᱠᱟ ᱯᱚᱨᱤᱵᱚᱨᱛᱚᱱ ᱫᱚ ᱦᱟᱸᱜ ᱛᱟᱦᱮᱸ ᱟᱹᱜᱩ ᱟᱠᱟᱱ ᱜᱮᱭᱟ᱾ ᱛᱮᱦᱮᱧ ᱚᱱᱟ ᱚᱠᱛᱚ ᱜᱮ ᱥᱮᱴᱮᱨ ᱟᱠᱟᱱᱟ, ᱵᱚᱰᱮ ᱞᱮᱱᱟ ᱵᱟᱝ ᱵᱚᱱ ᱦᱤᱲᱤᱧ ᱥᱟᱹᱨᱤ ᱞᱮᱱᱠᱷᱟᱱ ᱦᱩᱭ ᱟᱠᱟᱱᱟ᱾ ᱛᱮᱦᱮᱧ ᱵᱚᱱ ᱩᱰᱷᱟᱹᱣᱮᱫᱼᱟ᱾ ᱚᱱᱟ ᱩᱰᱷᱟᱹᱣ ᱨᱮ ᱡᱟᱦᱟᱸ ᱟᱵᱚ ᱜᱚᱢᱠᱮ ᱠᱚ ᱡᱟᱦᱟᱸ ᱟᱵᱚ ᱞᱟᱭᱤᱯᱷ ᱢᱮᱢᱵᱟᱨ ᱵᱚᱱ ᱛᱟᱦᱮᱸ ᱞᱮᱱᱟ, ᱡᱚᱛᱚ ᱦᱚᱲ ᱜᱚᱲᱚ ᱠᱟᱛᱮ ᱟᱨ ᱟᱵᱚ ᱡᱮᱦᱮᱛᱩ ᱱᱚᱰᱮ ᱫᱟᱹᱵᱤ ᱫᱮᱠᱷᱟᱣ ᱠᱟᱛᱮ ᱛᱮᱦᱮᱧ ᱱᱚᱣᱟ ᱵᱚᱱ ᱵᱮᱨᱮᱫ ᱫᱟᱲᱮᱭᱟᱜᱼᱟ, ᱟᱹᱰᱤ ᱨᱟᱹᱥᱠᱟᱹ ᱜᱮ᱾ ᱟᱨ ᱚᱱᱟ ᱛᱤᱱᱟᱹᱜ ᱨᱟᱹᱥᱠᱟᱹ ᱚᱱᱟ ᱫᱤᱥᱚᱢ ᱦᱚᱲ ᱵᱟᱲᱟᱭ ᱠᱚ ᱠᱷᱟᱹᱛᱤᱨ ᱜᱮ ᱛᱮᱦᱮᱧ ᱱᱚᱰᱮ ᱢᱤᱫᱴᱟᱝ ᱵᱤᱫᱟᱹᱭ ᱫᱩᱯᱲᱩᱵ ᱦᱩᱭ ᱞᱮᱱᱟ᱾ ᱟᱨ ᱩᱰᱷᱟᱹᱣ ᱥᱟᱹᱜᱩᱱ ᱫᱩᱯᱲᱩᱵ ᱵᱚᱱ ᱧᱩᱛᱩᱢ ᱮᱫᱟ᱾ ᱡᱟᱦᱟᱸ ᱚᱸᱰᱮ ᱡᱩᱫᱤ ᱨᱚᱲ ᱨᱮᱭᱟᱜ ᱫᱟᱣ ᱵᱟᱵᱚᱱ ᱧᱟᱢ ᱟᱠᱟᱫ ᱨᱮᱦᱚᱸ ᱢᱤᱰᱤᱭᱟ ᱥᱟᱢᱱᱮ ᱨᱤᱧ ᱨᱚᱲ ᱫᱟᱲᱮᱭᱟᱜ ᱠᱟᱱᱟ, ᱤᱱᱟᱹ ᱞᱤᱧ ᱢᱮᱱᱟ ᱡᱮ ᱜᱩᱨᱩ ᱜᱚᱢᱠᱮ, ᱡᱚᱛᱚ ᱵᱚᱱ ᱢᱮᱱᱟ ᱜᱩᱨᱩ ᱜᱚᱢᱠᱮ ᱫᱟᱱᱟᱝ ᱠᱟᱱᱟ, ᱢᱮᱱᱠᱷᱟᱱ ᱫᱚ ᱜᱩᱨᱩ ᱜᱚᱢᱠᱮ ᱫᱚ ᱚᱱᱠᱟᱱ ᱢᱤᱫᱴᱟᱝ ᱚᱣᱟᱝ ᱛᱟᱭ ᱢᱮᱱᱟᱜᱼᱟ᱾ ᱩᱱᱤᱭᱟᱜ ᱫᱟᱲᱮ ᱛᱮ ᱛᱤᱱᱟᱹᱜ ᱫᱤᱥᱚᱢ ᱫᱤᱥᱚᱢ ᱯᱟᱨᱚᱢ ᱟᱹᱰᱤ ᱪᱮᱛᱟᱱ ᱦᱚᱸᱵᱚᱱ ᱪᱟᱞᱟᱣ ᱫᱟᱲᱮᱭᱟᱜᱼᱟ᱾ ᱟᱨ ᱡᱟᱦᱟᱸ ᱛᱤᱱᱟᱹᱜ ᱮᱴᱠᱮᱴᱚᱬᱮ ᱯᱟᱲᱟᱜ ᱨᱮᱦᱚᱸ ᱩᱱᱠᱤᱱ ᱵᱚᱱ ᱩᱭᱦᱟᱹᱨ ᱞᱮᱠᱤᱱ ᱠᱷᱟᱱ ᱵᱟᱝ ᱜᱟᱱᱚᱜ ᱠᱟᱹᱢᱤ ᱦᱚᱸ ᱜᱟᱱᱚᱜᱼᱟ᱾ ᱚᱱᱟ ᱡᱤᱱᱤᱥ ᱦᱚᱸ ᱱᱚᱰᱮ ᱦᱮᱡ ᱠᱟᱛᱮ ᱞᱤᱧ ᱞᱟᱹᱭᱮᱫᱼᱟ, ᱡᱩᱫᱤ ᱵᱟᱯᱮ ᱵᱟᱲᱟᱭ ᱫᱟᱲᱮᱭᱟᱜ ᱠᱟᱱᱟ, ᱟᱵᱚᱣᱟᱜ ᱪᱮᱱᱮᱞ ᱡᱟᱦᱟᱸ ᱰᱤᱜᱽᱨᱤ ᱯᱟᱹᱦᱤ ᱢᱮᱱᱟᱜᱼᱟ, ᱟᱵᱚᱣᱟᱜ ᱵᱨᱟᱧᱪ ᱢᱮᱱᱟᱜᱼᱟ, ᱚᱸᱰᱮ ᱡᱚᱛᱚ ᱦᱚᱲ ᱯᱮ ᱥᱮᱴᱮᱨ ᱯᱮ᱾ ᱚᱸᱰᱮ ᱯᱮ ᱥᱮᱴᱮᱨ ᱞᱮᱱ ᱩᱛᱟᱹᱨ ᱯᱮ ᱵᱟᱲᱟᱭᱟ ᱟᱵᱚ ᱚᱞ ᱪᱤᱠᱤ ᱨᱮᱭᱟᱜ ᱫᱟᱲᱮ ᱛᱤᱱᱟᱹᱜᱼᱟ, ᱜᱩᱨᱩ ᱜᱚᱢᱠᱮᱭᱟᱜ ᱫᱟᱲᱮ ᱛᱤᱱᱟᱹᱜᱼᱟ᱾ ᱟᱹᱞᱤᱧ ᱱᱚᱰᱮ ᱦᱤᱡᱩᱜ ᱢᱟᱲᱟᱝ ᱨᱮ ᱟᱹᱰᱤᱜᱟᱱ ᱠᱟᱹᱦᱱᱤ ᱢᱮᱱᱟᱜᱼᱟ, ᱚᱱᱟ ᱨᱚᱲ ᱞᱮᱠᱷᱟᱱ ᱢᱟ ᱵᱟᱝ ᱢᱩᱪᱟᱹᱫᱚᱜᱼᱟ᱾ ᱡᱟᱦᱟᱸ ᱡᱤᱱᱤᱥ ᱦᱚᱸ ᱵᱟᱭ ᱜᱟᱱᱚᱜ ᱠᱟᱱᱟ, ᱡᱟᱦᱟᱸ ᱡᱟᱭᱜᱟ ᱨᱮ ᱮᱴᱠᱮᱴᱚᱬᱮ ᱦᱩᱭᱩᱜ ᱠᱟᱱᱟ, ᱚᱠᱟᱨᱮ ᱟᱹᱵᱤᱱ ᱫᱟᱞ ᱵᱤᱱ ᱞᱟᱹᱜᱤᱫ ᱠᱚ ᱦᱟᱯᱟ ᱟᱠᱟᱫᱼᱟ ᱠᱚ ᱦᱟᱯᱟ, ᱚᱱᱟ ᱦᱚᱸ ᱨᱩᱣᱟᱹᱲᱟ᱾ ᱛᱩᱧ ᱵᱤᱱ ᱞᱟᱹᱜᱤᱫ ᱥᱟᱨ ᱠᱚ ᱡᱚᱠᱷᱟ ᱟᱠᱟᱫᱼᱟ, ᱚᱱᱟ ᱦᱚᱸ ᱨᱩᱣᱟᱹᱲᱟ᱾ ᱚᱱᱟ ᱠᱚᱛᱮ ᱵᱟᱹᱵᱤᱱ ᱵᱟᱡᱟᱜᱼᱟ ᱡᱩᱫᱤ ᱜᱩᱨᱩ ᱜᱚᱢᱠᱮᱭᱟᱜ ᱫᱟᱲᱮ ᱵᱤᱱ ᱧᱟᱢ ᱠᱮᱭᱟ᱾ ᱟᱨ ᱩᱱᱠᱤᱱᱟᱜ ᱫᱟᱲᱮ ᱧᱟᱢ ᱞᱟᱹᱜᱤᱫ ᱠᱷᱟᱱ ᱫᱚ ᱟᱵᱚ ᱰᱤᱜᱽᱨᱤ ᱵᱟᱹᱦᱤ ᱵᱨᱟᱧᱪ ᱛᱮ ᱪᱟᱞᱟᱣ ᱦᱩᱭ ᱟᱵᱚᱱᱟ, ᱚᱞ ᱪᱤᱠᱤ ᱪᱮᱫ ᱦᱩᱭ ᱟᱵᱚᱱᱟ, ᱟᱵᱚᱣᱟᱜ ᱫᱷᱚᱨᱚᱢ ᱪᱮᱫ, ᱟᱵᱚᱣᱟᱜ ᱥᱟᱱᱛᱟᱲ ᱫᱷᱚᱨᱚᱢ, ᱥᱟᱨᱱᱟ ᱫᱷᱚᱨᱚᱢ, ᱥᱟᱱᱛᱟᱲ ᱡᱟᱹᱛᱤ ᱟᱨ ᱚᱞ ᱪᱤᱠᱤ ᱯᱟᱹᱨᱥᱤ ᱪᱤᱱᱦᱟᱹᱣ ᱦᱩᱭ ᱟᱵᱚᱱᱟ᱾ ᱚᱱᱟ ᱪᱤᱱᱦᱟᱹᱣ ᱠᱷᱟᱹᱛᱤᱨ ᱜᱮ ᱱᱚᱜᱼᱚ ᱱᱚᱝᱠᱟ ᱥᱟᱨᱟᱣ ᱠᱚ ᱦᱩᱭᱩᱜ ᱠᱟᱱᱟ, ᱢᱤᱴᱤᱝ ᱢᱤᱫᱩᱱ ᱵᱤᱫᱟᱹᱭ ᱫᱩᱯᱲᱩᱵ ᱠᱚ ᱦᱩᱭᱩᱜ ᱠᱟᱱᱟ᱾ ᱱᱚᱣᱟ ᱨᱮᱫᱚ ᱪᱤᱠᱤ ᱵᱚᱱ ᱪᱷᱟᱨᱟᱣ ᱢᱟ ᱟᱨ ᱟᱵᱚᱣᱟᱜ ᱫᱷᱚᱨᱚᱢ ᱵᱚᱱ ᱪᱤᱱᱦᱟᱹᱣ ᱢᱟ, ᱟᱵᱚᱛᱮ ᱟᱵᱚᱣᱟᱜ ᱩᱯᱨᱩᱢ ᱞᱟᱹᱜᱤᱫ ᱠᱟᱹᱢᱤ ᱡᱚᱛᱚ ᱨᱤᱠᱟᱹᱭ ᱢᱟ᱾